ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ ᱟᱨ ᱢᱤᱫᱴᱟᱝ ᱱᱟᱣᱟ ᱵᱞᱚᱜ ᱨᱮ ᱡᱚᱛᱚ ᱠᱚᱜᱮᱞᱤᱧ ᱥᱟᱹᱜᱩᱱ ᱫᱟᱨᱟᱢᱮᱫ ᱯᱮᱭᱟ᱾ ᱟᱨ ᱡᱚᱛᱚ ᱠᱚᱜᱮ ᱯᱟᱞᱮ ᱱᱟᱯᱟᱭ ᱨᱮᱜᱮ ᱢᱮᱱᱟᱜ ᱯᱮᱭᱟ᱾ ᱟᱞᱮ ᱦᱚᱸ ᱢᱚᱴᱟᱢᱩᱴᱤ ᱱᱟᱦᱟᱜ ᱚᱱᱠᱟ ᱫᱚ ᱠᱤᱪᱷᱤ ᱱᱟᱯᱟᱭ, ᱠᱤᱪᱷᱤ ᱵᱟᱹᱲᱤᱡ ᱦᱚᱸ ᱢᱮᱱᱟᱜ ᱵᱚᱱᱟ᱾ ᱛᱮᱦᱮᱧ ᱫᱚ ᱱᱟᱦᱟᱜ ᱵᱟᱹᱫᱽ ᱥᱮᱱ ᱵᱚᱱ ᱦᱮᱡ ᱟᱠᱟᱱᱟ᱾ ᱟᱨ ᱵᱟᱹᱫᱽ ᱥᱮᱫ ᱦᱮᱡ ᱨᱮᱱᱟᱜ ᱠᱟᱨᱚᱱ ᱫᱚ ᱦᱩᱭᱩᱜ ᱠᱟᱱᱟ, ᱱᱚᱣᱟ ᱨᱟᱱ ᱜᱮ ᱱᱟᱦᱟᱜ ᱤᱫᱤ ᱧᱚᱜ ᱦᱩᱭᱩᱜ ᱠᱟᱱᱟ, ᱚᱱᱟ ᱠᱷᱟᱹᱛᱤᱨ ᱜᱮ ᱦᱮᱡ ᱦᱩᱭ ᱟᱠᱟᱱᱟ᱾ ᱟᱨ ᱪᱮᱫ ᱨᱟᱱ ᱱᱟᱦᱟᱜ, ᱚᱱᱟ ᱫᱚ ᱱᱟᱦᱟᱜ ᱚᱲᱟᱜ ᱨᱤᱧ ᱫᱮᱠᱷᱟᱣ ᱟᱵᱚᱱᱟ᱾ ᱨᱟᱱ ᱠᱚᱫᱚ ᱵᱚᱱ ᱧᱟᱢ ᱟᱠᱟᱫᱼᱟ, ᱱᱚᱜᱼᱚᱭ ᱛᱚᱨᱟ, ᱱᱚᱜᱼᱚᱭ ᱛᱚᱨᱟ ᱨᱟᱱ ᱠᱚᱫᱚ᱾ ᱟᱨ ᱧᱟᱢ ᱵᱟᱲᱟ ᱠᱟᱛᱮᱫ ᱚᱲᱟᱜ ᱥᱮᱫ ᱜᱮ ᱱᱟᱦᱟᱜ ᱤᱧ ᱨᱩᱣᱟᱹᱲ ᱠᱟᱱᱟ᱾ ᱟᱨ ᱞᱟᱹᱭ ᱟᱵᱚᱱᱟ ᱱᱟᱦᱟᱜ ᱤᱧ ᱚᱠᱟ ᱞᱮᱠᱟᱱ ᱫᱟᱨᱮ ᱠᱟᱱᱟ, ᱪᱮ ᱪᱮᱫ ᱧᱩᱛᱩᱢ, ᱚᱱᱟ ᱠᱚ ᱡᱚᱛᱚ ᱤᱧ ᱞᱟᱹᱭ ᱟᱵᱚᱱᱟ᱾ ᱵᱷᱤᱰᱤᱭᱳ ᱥᱟᱞᱟᱜ ᱡᱩᱲᱟᱹᱣ ᱨᱮᱜᱮ ᱛᱟᱦᱮᱱ ᱢᱟ᱾ ᱟᱨ ᱱᱚᱜᱼᱚ ᱱᱚᱝᱠᱟ ᱵᱟᱹᱫᱽ ᱥᱮᱫ ᱠᱚᱢᱟ ᱪᱮᱫ ᱞᱮᱠᱟ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱛᱚ ᱚᱲᱟᱜ ᱦᱚᱸᱵᱚᱱ ᱥᱮᱴᱮᱨ ᱮᱱᱟ ᱟᱨ ᱵᱟᱵᱟ ᱦᱚᱸ ᱰᱤᱭᱩᱴᱤ ᱠᱷᱚᱱᱮ ᱨᱩᱣᱟᱹᱲ ᱮᱱᱟ᱾ ᱟᱨ ᱱᱚᱜᱼᱚ ᱱᱟ ᱠᱚ ᱮᱢ ᱟᱠᱟᱫ ᱠᱚᱣᱟ, ᱴᱨᱟᱠ ᱵᱟᱞᱟ GPS᱾ ᱡᱩᱫᱤ ᱱᱟᱭᱤᱴ ᱰᱤᱭᱩᱴᱤ ᱯᱟᱲᱟᱣ ᱞᱮᱱᱟ, ᱚᱱᱟ ᱠᱷᱟᱹᱛᱤᱨ ᱛᱮ ᱱᱚᱣᱟ ᱠᱚ ᱮᱢᱟᱫ ᱠᱚᱣᱟ᱾ ᱟᱨ ᱱᱟᱭᱤᱴ ᱰᱤᱭᱩᱴᱤ ᱨᱮ ᱱᱚᱝᱠᱟ ᱠᱚ ᱥᱤᱥᱴᱮᱢ ᱠᱟᱜᱼᱟ, ᱡᱩᱫᱤ ᱟᱡ ᱛᱷᱤᱨ ᱠᱚᱜᱼᱟ, ᱱᱚᱝᱠᱟᱭ ᱛᱤᱸᱜᱩ ᱛᱷᱤᱨ ᱠᱚᱜᱼᱟ, ᱮᱱᱠᱷᱟᱱ ᱫᱚ ᱱᱚᱣᱟ ᱵᱚᱱᱫᱚᱜᱼᱟ, ᱚᱴᱳᱢᱮᱴᱤᱠ ᱵᱚᱱᱫᱚᱜᱼᱟ ᱟᱡ ᱛᱮᱜᱮ᱾ ᱤᱱᱟᱹ 50 ᱥᱮᱠᱮᱱᱰ, 30 ᱥᱮᱠᱮᱱᱰ ᱵᱷᱤᱛᱤᱨ ᱨᱮᱜᱮ ᱵᱚᱱᱫᱚᱜᱼᱟ᱾ ᱟᱨ ᱡᱩᱫᱤ ᱱᱚᱝᱠᱟᱭ ᱛᱟᱲᱟᱢ ᱵᱟᱲᱟᱭᱟ, ᱮᱱᱠᱷᱟᱱ ᱫᱚ ᱪᱟᱹᱞᱩ ᱨᱮᱜᱮ ᱛᱟᱦᱮᱸ ᱠᱚᱜᱼᱟ᱾ ᱩᱱᱠᱩ ᱠᱚ ᱴᱷᱤᱠᱟᱹᱭᱟ ᱡᱮ ᱰᱤᱭᱩᱴᱤ ᱠᱟᱱᱟᱭ ᱢᱮᱱᱛᱮ᱾ ᱵᱟᱭ ᱛᱟᱲᱟᱢ ᱵᱟᱲᱟᱭᱟ, ᱮᱱᱠᱷᱟᱱ ᱫᱚ ᱱᱚᱣᱟ ᱵᱚᱱᱫ ᱩᱛᱟᱹᱨᱚᱜᱼᱟ᱾ GPS ᱢᱮᱱᱟᱜᱼᱟ, ᱣᱟᱭᱯᱷᱟᱭ, ᱵᱞᱩᱴᱩᱛᱷ, ᱥᱩᱭᱤᱪ ᱚᱯᱷ᱾ ᱡᱩᱫᱤ ᱱᱚᱣᱟ ᱵᱟᱭ ᱱᱚᱝᱠᱟ ᱦᱤᱞᱟᱹᱣ ᱵᱟᱲᱟᱭᱟ, ᱮᱱᱠᱷᱟᱱ ᱫᱚ ᱚᱯᱷᱚᱜᱼᱟ᱾ ᱛᱚ ᱱᱤᱛᱚᱜ ᱫᱚ ᱵᱟᱞᱮ ᱚᱱ ᱠᱟᱜᱼᱟ, ᱰᱤᱭᱩᱴᱤ ᱚᱵᱷᱟᱨ ᱮᱱ ᱫᱚ᱾ ᱛᱚ ᱚᱱᱟ ᱛᱮᱠᱚ ᱢᱩᱥᱠᱤᱞ ᱧᱚᱜ ᱠᱟᱱᱟ, ᱱᱟᱭᱤᱴ ᱰᱤᱭᱩᱴᱤ ᱠᱟᱹᱡ ᱡᱟᱹᱯᱤᱫ ᱦᱚᱸ ᱵᱟᱠᱚ ᱡᱟᱹᱯᱤᱫ ᱟᱠᱟᱫ ᱛᱟᱦᱮᱸᱧ, ᱞᱟᱹᱭᱮᱫᱼᱟᱭ᱾ ᱯᱩᱨᱟᱹ ᱜᱚᱴᱟ ᱧᱤᱫᱟᱹ ᱦᱟᱱᱛᱮ ᱱᱟᱛᱮ ᱵᱟᱢ ᱦᱟᱱᱛᱮ ᱱᱟᱛᱮᱜ ᱠᱷᱟᱱ ᱵᱚᱱᱫᱚᱜᱼᱟ᱾ ᱛᱚ ᱚᱱᱟ ᱠᱚ ᱵᱟᱹᱧ ᱞᱟᱹᱭᱟᱫ ᱵᱚᱱᱟ᱾ ᱟᱨ ᱱᱤᱛᱚᱜ ᱫᱚ ᱪᱮᱫ ᱨᱟᱱ ᱟᱹᱜᱩᱧ ᱪᱟᱞᱟᱣ ᱞᱮᱱᱟ, ᱚᱱᱟᱧ ᱫᱮᱠᱷᱟᱣ ᱧᱚᱜ ᱟᱵᱚᱱᱟ ᱟᱨᱤᱧ ᱞᱟᱹᱭ ᱧᱚᱜ ᱟᱵᱚᱱᱟ᱾ ᱱᱚᱜᱼᱚᱭ ᱛᱚᱨᱟ ᱨᱟᱱ ᱫᱚᱵᱚ ᱯᱟᱱᱛᱮ ᱟᱹᱜᱩ ᱟᱠᱟᱫᱼᱟ᱾ ᱱᱚᱜᱼᱚ ᱱᱚᱝᱠᱟ ᱧᱮᱞᱚᱜᱼᱟ᱾ ᱟᱹᱨᱩᱵ ᱠᱟᱛᱮ ᱱᱟᱦᱟᱜ ᱤᱧ ᱫᱮᱠᱷᱟᱣ ᱟᱵᱚᱱ ᱠᱟᱱᱟ ᱟᱨᱤᱧ ᱞᱟᱹᱭ ᱟᱵᱚᱱ ᱠᱟᱱᱟ ᱱᱚᱣᱟ ᱡᱚᱢ ᱠᱟᱛᱮ ᱪᱮᱫ ᱯᱷᱟᱭᱫᱟ᱾ ᱛᱚ ᱱᱚᱜᱼᱚᱭ ᱛᱚᱨᱟ ᱵᱚᱱ ᱟᱹᱨᱩᱵ ᱦᱩᱭ ᱠᱮᱜᱼᱟ᱾ ᱟᱨ ᱱᱚᱣᱟ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱰᱟᱝᱨᱟ ᱠᱟᱴᱟ᱾ ᱱᱚᱣᱟ ᱡᱚᱢ ᱨᱮᱱᱟᱜ ᱠᱟᱨᱚᱱ ᱫᱚ ᱦᱩᱭᱩᱜ ᱠᱟᱱᱟ, ᱡᱩᱫᱤ ᱞᱟᱡ ᱠᱚᱨᱮ ᱱᱟᱹᱲᱤ ᱠᱚᱨᱮ ᱜᱷᱟᱣ ᱠᱚᱜᱼᱟ, ᱮᱱᱠᱷᱟᱱ ᱱᱚᱣᱟᱛᱮ ᱠᱚᱥ ᱜᱚᱫ ᱠᱟᱜᱼᱟᱭ, ᱩᱱᱟᱹᱜ ᱵᱟᱭ ᱜᱷᱟᱣ ᱦᱚᱪᱚᱣᱟᱜᱼᱟ, ᱢᱟᱱᱮ ᱞᱚᱜᱚᱱ ᱵᱮᱥᱚᱜᱼᱟ᱾ ᱱᱚᱜᱼᱚᱭ ᱡᱚᱛᱚᱣᱟᱜ ᱵᱚᱱ ᱦᱩᱭ ᱠᱮᱜᱼᱟ, ᱟᱫᱚ ᱱᱚᱣᱟ ᱵᱚᱱ ᱜᱮᱫ ᱧᱚᱜᱼᱟ, ᱮᱱᱠᱷᱟᱱ ᱟᱡ ᱡᱚᱢ ᱦᱚᱸ ᱫᱟᱲᱮᱭᱟᱜ ᱢᱟ ᱟᱨ ᱧᱩ ᱦᱚᱸ ᱜᱟᱱᱚᱜ ᱢᱟ᱾ ᱚᱱᱟ ᱠᱷᱟᱹᱛᱤᱨ ᱛᱮ ᱱᱚᱣᱟ ᱱᱟᱥᱮ ᱱᱟᱥᱮ ᱜᱮᱫ ᱧᱚᱜ ᱟᱭ ᱠᱟᱹᱱᱟᱹᱧ, ᱟᱲᱟᱜ ᱡᱟᱦᱟᱸ ᱞᱮᱠᱟ᱾ ᱱᱚᱝᱠᱟ ᱠᱷᱟᱱ ᱟᱡ ᱦᱚᱸᱭ ᱡᱚᱢ ᱫᱟᱲᱮᱭᱟᱜᱼᱟ ᱟᱨ ᱨᱟᱥᱟ ᱧᱩ ᱦᱚᱸ ᱜᱟᱱᱚᱜᱼᱟ᱾ ᱟᱨ ᱜᱚᱴᱟ ᱜᱚᱴᱟ ᱱᱚᱝᱠᱟ ᱫᱚ ᱚᱠᱚᱭ ᱡᱚᱢ ᱫᱟᱲᱮᱭᱟᱜᱼᱟ ᱱᱚᱝᱠᱟ ᱫᱚ? ᱪᱚᱸᱫᱟ ᱠᱚᱫᱚ ᱵᱚᱱ ᱪᱚᱸᱫᱟ ᱠᱮᱜᱼᱟ, ᱵᱩᱞᱩᱝ ᱠᱚᱦᱚᱸ ᱡᱚᱛᱚᱣᱟᱜ ᱮᱨ ᱮᱱᱟ᱾ ᱟᱨ ᱱᱚᱣᱟ ᱨᱮᱫᱚ ᱥᱩᱱᱩᱢ ᱠᱚᱫᱚ ᱢᱚᱥᱞᱟ ᱠᱚᱫᱚ ᱵᱟᱵᱚᱱ ᱮᱢᱟ, ᱠᱷᱟᱹᱞᱤ ᱵᱩᱞᱩᱝ ᱟᱨ ᱟᱲᱟᱜ ᱤᱱᱟᱹᱜ ᱜᱮ᱾ ᱠᱷᱟᱹᱞᱤ ᱛᱤᱠᱤ ᱜᱩᱸᱰᱟᱹ ᱦᱩᱭᱩᱜᱼᱟ ᱱᱟᱦᱟᱜ, ᱨᱟᱥᱟ ᱚᱰᱚᱠᱚᱜᱼᱟ᱾ ᱟᱨ ᱱᱚᱣᱟ ᱠᱤᱪᱷᱤ ᱡᱟᱦᱟᱸ ᱱᱚᱣᱟ ᱦᱟᱨᱰ ᱜᱮ ᱵᱩᱡᱷᱟᱹᱜ ᱠᱟᱱᱟ, ᱱᱚᱣᱟ ᱠᱚ ᱱᱚᱨᱚᱢ ᱧᱚᱜᱚᱜᱼᱟ ᱟᱲᱟᱜ ᱞᱮᱠᱟᱜᱮ᱾ ᱟᱨ ᱱᱚᱣᱟ ᱡᱚᱢ ᱞᱮᱠᱷᱟᱱ ᱫᱚ ᱚᱱᱟ ᱞᱟᱡ ᱠᱚ ᱠᱚᱥ ᱫᱷᱟᱨᱟ ᱛᱟᱦᱮᱱᱟ, ᱜᱷᱟᱣ ᱠᱚ ᱩᱱᱟᱹᱜ ᱞᱚᱜᱚᱱ ᱵᱟᱭ ᱜᱷᱟᱣ ᱦᱚᱪᱚᱣᱟᱜᱼᱟ᱾ ᱚᱱᱟ ᱠᱷᱟᱹᱛᱤᱨ ᱜᱮ ᱦᱟᱸᱜ ᱱᱚᱣᱟ ᱟᱲᱟᱜ ᱟᱹᱜᱩ ᱦᱩᱭ ᱠᱟᱱᱟ᱾ ᱵᱤᱴᱤ ᱱᱚᱛᱮ ᱨᱮ ᱱᱟᱥᱛᱟᱜ ᱠᱟᱱᱟᱭ, ᱵᱟᱹᱦᱩ ᱚᱱᱛᱮ ᱨᱮ ᱫᱩᱲᱩᱵ ᱠᱟᱱᱟᱭ, ᱟᱭᱳ ᱱᱚᱛᱮ ᱨᱮ ᱪᱟᱭ ᱧᱩᱭᱮᱫᱼᱟ᱾ ᱟᱨ ᱱᱚᱜᱼᱚᱭ ᱢᱤᱫᱴᱤᱡ ᱪᱟ, ᱨᱩᱴᱤ ᱠᱚᱞᱮ ᱵᱮᱱᱟᱣᱮᱫᱼᱟ ᱱᱚᱰᱮ ᱜᱮ᱾ ᱱᱚᱰᱮ ᱞᱮ ᱫᱚᱦᱚ ᱞᱟᱜᱼᱟ ᱪᱮᱛᱟᱱ ᱨᱮ, ᱪᱮᱛᱟᱱ ᱠᱷᱚᱱ ᱫᱚ ᱟᱫᱚ ᱟᱹᱰᱤ ᱩᱥᱩᱞ ᱮᱱᱟ ᱛᱚ, ᱟᱫᱚ ᱞᱟᱛᱟᱨ ᱨᱮᱞᱮ ᱟᱬᱜᱚ ᱧᱚᱜ ᱠᱟᱜᱼᱟ ᱨᱩᱴᱤ ᱵᱮᱱᱟᱣ ᱵᱟᱠᱷᱨᱟ᱾ ᱟᱨ ᱱᱟᱜ ᱪᱮᱛᱟᱱ ᱜᱮᱞᱮ ᱨᱟᱠᱟᱵ ᱨᱩᱣᱟᱹᱲ ᱠᱟᱜᱼᱟ᱾ ᱛᱚᱵᱮ ᱱᱚᱣᱟ ᱤᱥᱤᱱ ᱞᱮᱱ ᱜᱮ ᱟᱨ ᱱᱟᱜ ᱵᱚᱱ ᱧᱮᱞᱮᱫᱼᱟ ᱪᱮᱫ ᱞᱮᱠᱟ ᱧᱮᱞᱚᱜ ᱠᱟᱱᱟ ᱟᱨ ᱪᱮᱫ ᱞᱮᱠᱟ ᱡᱚᱢ ᱦᱩᱭᱩᱜᱼᱟ, ᱚᱱᱟ ᱠᱚ ᱱᱟᱜ ᱤᱧ ᱫᱮᱠᱷᱟᱣ ᱟᱵᱚᱱᱟ᱾ ᱛᱚ ᱤᱥᱤᱱ ᱠᱚᱫᱚ ᱦᱩᱭᱱᱟ ᱟᱨ ᱱᱤᱛᱚᱜ ᱫᱚ ᱚᱱᱟᱭ ᱡᱚᱢ ᱧᱚᱜᱟ᱾ ᱤᱱᱟᱹ ᱯᱚᱨᱮ ᱱᱟᱜ ᱧᱮᱞᱮᱫᱼᱟ ᱵᱚᱱ ᱪᱮᱫ ᱞᱮᱠᱟ ᱥᱤᱪᱩᱭᱮᱥᱚᱱᱚᱜ ᱠᱟᱱᱟ᱾ ᱚᱱᱠᱟ ᱢᱟ ᱱᱚᱣᱟ ᱢᱟ ᱚᱱᱟ ᱡᱟᱦᱟᱸ ᱠᱚᱨᱮ ᱜᱷᱟᱣ ᱠᱚᱜᱼᱟ ᱵᱷᱤᱛᱤᱨ ᱠᱚᱨᱮ, ᱢᱚᱪᱟ ᱵᱷᱤᱛᱤᱨ ᱠᱚᱨᱮ, ᱱᱚᱣᱟ ᱛᱮᱠᱷᱟᱱ ᱚᱱᱟ ᱠᱚᱥᱟᱭ᱾ ᱡᱟᱦᱟᱸ ᱤᱸᱠ ᱞᱮᱠᱟᱱᱟᱜ ᱨᱟᱱ ᱧᱟᱢᱚᱜ ᱫᱚ, ᱚᱱᱮ ᱚᱱᱠᱟ ᱜᱚᱫ ᱠᱟᱜᱼᱟᱭ ᱱᱚᱣᱟ ᱛᱮᱦᱚᱸ᱾ ᱩᱱᱟᱹᱜ ᱵᱟᱭ ᱜᱷᱟᱣ ᱦᱚᱪᱚᱜᱼᱟ, ᱟᱨ ᱨᱟᱱ ᱠᱚᱭ ᱥᱟᱵᱟ ᱞᱚᱜᱚᱱ ᱫᱷᱟᱨᱟ᱾ ᱛᱚ ᱚᱱᱟ ᱠᱷᱟᱹᱛᱤᱨ ᱜᱮ ᱱᱟᱦᱟᱜ ᱟᱹᱜᱩ ᱦᱩᱭ ᱠᱟᱱᱟ ᱟᱨ ᱡᱚᱢᱮᱫᱼᱟᱭ᱾ ᱟᱨ ᱱᱮᱛᱟᱨ ᱟᱨ ᱫᱟᱠᱟ ᱥᱟᱞᱟᱜ ᱱᱟᱦᱟᱜ ᱮ ᱡᱚᱢᱟ ᱱᱚᱣᱟ ᱜᱮ᱾ ᱚᱱᱠᱟ ᱢᱟ ᱥᱩᱱᱩᱢᱟᱜ ᱠᱚᱢᱟ ᱱᱟᱦᱟᱜ ᱦᱟᱯᱮ ᱵᱟᱞᱮ ᱮᱢ ᱦᱟᱛᱟᱲᱟᱭ ᱠᱟᱱᱟ᱾ ᱵᱟᱪᱮ ᱨᱚᱲ ᱦᱚᱸ ᱵᱟᱭ ᱫᱟᱲᱮᱭᱟᱜ ᱠᱟᱱ ᱫᱚ, ᱚᱱᱟ ᱠᱷᱟᱹᱛᱤᱨ ᱵᱟᱵᱚᱱ ᱨᱚᱲ ᱦᱟᱛᱟᱲ ᱦᱚᱪᱚᱣᱟᱭ ᱠᱟᱱᱟ᱾ ᱱᱚᱰᱮ ᱦᱟᱹᱥᱩᱭ ᱠᱟᱱᱟ ᱯᱩᱨᱟᱹ᱾ ᱛᱚ ᱟᱨ ᱱᱚᱣᱟ ᱠᱚ ᱡᱚᱢ ᱦᱩᱭ ᱠᱟᱛᱮᱫ ᱟᱨᱦᱚᱸ ᱦᱚᱞᱟᱱᱟᱜ ᱨᱟᱱ ᱠᱚ ᱮᱢ ᱦᱩᱭᱩᱜᱼᱟ᱾ ᱟᱨ ᱥᱩᱡᱤ ᱵᱟᱠᱷᱟᱱ ᱨᱩᱴᱤ ᱢᱤᱫᱴᱤᱡ ᱜᱟᱱ ᱮᱢ ᱦᱩᱭᱩᱜᱼᱟ᱾ ᱨᱩᱴᱤᱢ ᱡᱚᱢ ᱫᱟᱲᱮᱭᱟᱜ ᱜᱮᱭᱟ ᱛᱚ? ᱨᱩᱴᱤ ᱢᱤᱫᱴᱤᱡ ᱮ ᱡᱚᱢᱟ ᱢᱮᱱᱮᱫᱼᱟ᱾ ᱟᱫᱚ ᱨᱩᱴᱤ ᱢᱤᱫᱴᱤᱡ ᱵᱚᱱ ᱮᱢᱟᱭᱟ ᱟᱨ ᱤᱱᱟᱹ ᱯᱚᱨᱮ ᱱᱟᱜ ᱫᱟᱠᱟ ᱫᱚ ᱛᱟᱭᱱᱚᱢ ᱫᱷᱟᱨᱟ ᱛᱮ ᱨᱟᱱ ᱠᱚ ᱡᱚᱢ ᱵᱟᱲᱟ ᱠᱟᱛᱮᱫ᱾ ᱱᱚᱛᱮ ᱨᱮᱫᱚ ᱵᱤᱴᱤ ᱚᱞᱚᱜ ᱠᱟᱱᱟᱭ ᱟᱨ ᱱᱚᱰᱮ ᱟᱭᱳ ᱨᱩᱴᱤ ᱟᱨ ᱚᱱᱟ ᱞᱮ ᱩᱛᱩ ᱠᱮᱜᱼᱟ, ᱰᱟᱝᱨᱟ ᱠᱟᱴᱟ᱾ ᱱᱩᱭ ᱱᱚᱛᱮ ᱨᱮ ᱚᱞᱚᱜ ᱠᱟᱱᱟᱭ᱾ ᱩᱱᱤ ᱛᱟᱨᱟ᱾ ᱱᱩᱭ ᱥᱟᱞᱟᱜ ᱫᱚ ᱱᱟᱦᱟᱜ ᱛᱟᱭᱱᱚᱢ ᱛᱮᱵᱚᱱ ᱠᱟᱛᱷᱟᱜᱼᱟ, ᱱᱤᱛᱚᱜ ᱫᱚ ᱚᱞ ᱦᱩᱭ ᱞᱮᱜᱮ᱾ ᱚᱞᱚᱜ ᱞᱮ ᱫᱩᱲᱩᱵ ᱟᱠᱟᱫᱟ, ᱵᱟᱭ ᱫᱩᱲᱩᱵ ᱠᱟᱱᱟ᱾ ᱟᱨ ᱱᱚᱛᱮ ᱨᱮ ᱡᱚᱢ ᱦᱩᱭ ᱠᱮᱜᱼᱟᱢ ᱥᱮ? ᱠᱷᱟᱹᱞᱤ᱾ ᱡᱚᱢ ᱦᱩᱭ ᱠᱮᱜᱼᱟ᱾ ᱟᱨ ᱰᱟᱝᱨᱟ ᱠᱟᱴᱟ ᱢᱟ ᱡᱚᱢ ᱦᱩᱭ ᱠᱮᱜᱼᱟ᱾ ᱟᱨ ᱚᱱᱟ ᱨᱟᱱ ᱠᱚ ᱴᱷᱤᱠᱟᱹ ᱠᱟᱜ ᱢᱟ ᱛᱟᱵᱚᱱ, ᱡᱟᱦᱟᱸ ᱛᱤᱥ ᱡᱟᱦᱟᱸᱭ ᱠᱚᱯᱮ ᱫᱚᱨᱠᱟᱨᱚᱜ ᱠᱷᱟᱱ, ᱮᱱᱠᱷᱟᱱ ᱫᱚᱯᱮ ᱴᱷᱤᱠᱟᱹ ᱠᱟᱜ ᱠᱷᱟᱱ ᱟᱹᱜᱩ ᱫᱟᱲᱮᱭᱟᱜᱼᱟ ᱯᱮ᱾ ᱵᱟᱹᱫᱽ ᱥᱮᱫ ᱠᱚᱨᱮ ᱧᱟᱢᱚᱜᱼᱟ ᱱᱚᱣᱟ ᱫᱚ, ᱜᱚᱴᱟ ᱜᱮ ᱧᱟᱢᱚᱜᱼᱟ, ᱜᱚᱴᱟ ᱥᱮᱫ ᱜᱮ᱾ ᱟᱨ ᱥᱮᱫᱟᱭ ᱠᱚᱫᱚ ᱱᱚᱣᱟ ᱠᱚᱛᱮ ᱜᱮᱠᱚ ᱨᱟᱱᱚᱜ ᱛᱟᱦᱮᱸᱫ, ᱡᱟᱦᱟᱸ ᱱᱚᱣᱟ ᱠᱚᱨᱮ ᱠᱚ ᱜᱷᱟᱣ ᱠᱚᱜᱼᱟ ᱵᱷᱤᱛᱤᱨ ᱠᱚᱨᱮ, ᱮᱱᱠᱷᱟᱱ ᱚᱸᱰᱮ ᱢᱟ ᱢᱮᱰᱤᱥᱤᱱ ᱦᱚᱸ ᱵᱟᱭ ᱴᱟᱨᱦᱟᱣ ᱫᱚ, ᱮᱱᱠᱷᱟᱱ ᱱᱚᱣᱟ ᱛᱮᱠᱷᱟᱱ ᱠᱚᱥᱟᱭ ᱟᱨ ᱨᱟᱱ ᱡᱚᱢ ᱞᱮᱠᱷᱟᱱ ᱠᱤᱪᱷᱤ ᱩᱱᱟᱹᱜ ᱵᱟᱭ ᱤᱭᱟᱹ ᱦᱚᱪᱚᱣᱟᱜᱼᱟ᱾ ᱚᱱᱟ ᱠᱷᱟᱹᱛᱤᱨ ᱱᱚᱣᱟ ᱫᱚᱞᱮ ᱮᱢᱟᱫᱮᱭᱟ ᱱᱟᱦᱟᱜ, ᱱᱚᱰᱮ ᱜᱷᱟᱣ ᱞᱮᱱ ᱫᱚ, ᱚᱱᱟ ᱤᱫᱤ ᱠᱟᱛᱮ ᱜᱮ ᱱᱟᱦᱟᱜ᱾ ᱟᱨ ᱨᱩᱴᱤ ᱠᱚ ᱱᱟᱥᱛᱟ ᱵᱟᱲᱟ ᱞᱮᱱ ᱜᱮ, ᱤᱱᱟᱹ ᱯᱚᱨᱮ ᱱᱟᱦᱟᱜ ᱟᱨᱦᱚᱸ ᱨᱟᱱ ᱡᱚᱢ ᱢᱮᱱᱟᱜᱼᱟ᱾ ᱟᱨ ᱱᱟᱦᱟᱜ ᱚᱱᱠᱟ ᱜᱮ ᱧᱮᱞᱮᱫᱼᱟ ᱵᱚᱱ ᱪᱮᱫ ᱠᱚ ᱪᱤᱠᱟ ᱦᱩᱭᱩᱜ ᱠᱟᱱᱟ᱾ ᱟᱨ ᱱᱤᱛᱚᱜ ᱢᱟ ᱵᱟᱨᱦᱮ ᱥᱮᱫ ᱪᱟᱞᱟᱜ ᱦᱚᱸ ᱵᱟᱭ ᱜᱟᱱᱚᱜ ᱠᱟᱱᱟ, ᱵᱟᱹᱦᱩᱭ ᱨᱩᱣᱟᱹᱜ ᱠᱟᱱ ᱛᱮ ᱱᱟᱦᱟᱜ᱾ ᱚᱱᱟ ᱠᱷᱟᱹᱛᱤᱨ ᱚᱲᱟᱜ ᱨᱮᱜᱮ ᱱᱟᱦᱟᱜ ᱵᱞᱚᱜ ᱠᱚ ᱵᱮᱱᱟᱣ ᱵᱟᱲᱟ ᱦᱩᱭᱩᱜ ᱠᱟᱱᱟ᱾ ᱛᱚ ᱚᱱᱮ ᱚᱱᱠᱟ ᱵᱟᱹᱦᱩ ᱨᱟᱱ ᱠᱚᱫᱚ ᱵᱚᱱ ᱮᱢᱟᱫᱮᱭᱟ ᱟᱨ ᱟᱹᱜᱩ ᱦᱚᱸ ᱟᱹᱜᱩ ᱟᱠᱟᱱᱟ᱾ ᱛᱚ ᱵᱟᱨ ᱴᱷᱮᱫᱟ ᱟᱹᱜᱩ ᱞᱮᱱᱟ ᱛᱟᱦᱮᱸᱫ, ᱢᱟᱲᱟᱝ ᱡᱟᱦᱟᱸ ᱨᱮᱱᱟᱜ ᱟᱹᱜᱩ ᱞᱮᱱᱟ ᱚᱱᱟ ᱛᱮᱫᱚ ᱵᱟᱭ ᱠᱚᱢ ᱞᱮᱱᱟ, ᱦᱮᱸ ᱪᱮ? ᱩᱱᱟᱹᱜ ᱵᱟᱭ ᱠᱚᱢ ᱞᱮᱱᱟ᱾ ᱟᱨ ᱦᱚᱞᱟ ᱡᱟᱦᱟᱸ ᱤᱧᱡᱮᱠᱥᱚᱱ ᱠᱚ ᱵᱚᱱ ᱧᱮᱞ ᱠᱮᱜᱼᱟ, ᱚᱱᱟ ᱞᱟᱜᱟᱣ ᱯᱚᱨᱮ, ᱤᱱᱟᱹ ᱯᱚᱨᱮ ᱫᱚ ᱯᱩᱨᱟᱹ ᱵᱚᱦᱚᱜ ᱦᱟᱹᱥᱩ ᱦᱚᱸ ᱪᱟᱵᱟ ᱟᱠᱟᱱᱟ᱾ ᱟᱨ ᱢᱟᱱᱮ ᱠᱷᱟᱹᱞᱤ ᱱᱟᱦᱟᱜ ᱱᱚᱣᱟ ᱡᱟᱦᱟᱸ ᱜᱷᱟᱣ ᱠᱟᱱᱟ, ᱚᱱᱟ ᱱᱟᱦᱟᱜ ᱜᱟᱯᱟ ᱵᱞᱚᱜ ᱨᱮᱵᱚᱱ ᱧᱮᱞᱟ᱾ ᱛᱮᱦᱮᱧ ᱫᱚ ᱵᱟᱹᱧ ᱫᱮᱠᱷᱟᱣ ᱟᱯᱮ, ᱵᱟᱠᱷᱟᱱ ᱦᱟᱸᱜ ᱵᱚᱛᱚᱨᱚᱜᱼᱟ ᱯᱮ᱾ ᱛᱚ ᱚᱱᱟ ᱠᱷᱟᱹᱛᱤᱨ ᱱᱟᱦᱟᱜ ᱛᱮᱦᱮᱧ ᱫᱚ ᱵᱟᱹᱧ ᱫᱮᱠᱷᱟᱣ ᱟᱯᱮ ᱠᱟᱱᱟ, ᱜᱟᱯᱟ ᱦᱟᱸᱜ ᱵᱞᱚᱜ ᱨᱮ ᱱᱟᱦᱟᱜ ᱵᱚᱱ ᱧᱮᱞᱟ ᱚᱱᱟ ᱫᱚ᱾ ᱟᱨ ᱚᱱᱮ ᱚᱱᱠᱟ ᱨᱟᱱ ᱠᱚᱫᱚ ᱵᱚᱱ ᱮᱢ ᱟᱠᱟᱫ ᱜᱮᱭᱟ, ᱵᱟᱝᱟ ᱢᱮᱱᱛᱮ ᱫᱚ ᱵᱟᱝᱟ᱾ ᱟᱨ ᱠᱟᱹᱢᱤ ᱠᱚᱫᱚ ᱱᱟᱦᱟᱜ ᱵᱟᱵᱚᱱ ᱠᱟᱹᱢᱤ ᱦᱚᱪᱚᱣᱟᱭ ᱠᱟᱱ ᱜᱮᱭᱟ ᱱᱤᱛᱚᱜ ᱫᱚ᱾ ᱛᱚ ᱚᱱᱮ ᱚᱱᱟᱜᱮ ᱟᱹᱰᱤ ᱯᱨᱚᱵᱞᱮᱢ ᱫᱚ, ᱦᱟᱹᱥᱩ, ᱦᱟᱹᱥᱩ ᱟᱹᱰᱤ ᱡᱳᱨ ᱦᱟᱹᱥᱩᱭᱮ ᱠᱟᱱᱟ, ᱱᱚᱰᱮ ᱟᱨ ᱱᱚᱰᱮ ᱯᱩᱨᱟᱹ ᱦᱟᱹᱥᱩᱭᱮ ᱠᱟᱱᱟ᱾ ᱟᱨᱦᱚᱸ ᱢᱟᱲᱟᱝ ᱚᱱᱟ ᱛᱟᱹᱨᱩ ᱨᱮᱱᱟᱜ ᱛᱟᱦᱮᱸ ᱞᱮᱱᱟ, ᱚᱱᱟ ᱫᱚ ᱯᱚᱥᱟᱜ ᱠᱟᱛᱮ ᱱᱟᱦᱟᱜ ᱚᱱᱟ ᱫᱚ ᱵᱮᱥ ᱟᱠᱟᱱᱟ᱾ ᱠᱷᱟᱹᱞᱤ ᱱᱩᱠᱤᱱ ᱥᱟᱭᱤᱰ ᱨᱮᱱᱟᱝ ᱤᱫᱤ ᱠᱟᱛᱮ ᱱᱟᱦᱟᱜ ᱟᱹᱰᱤ ᱡᱳᱨ ᱠᱚᱥᱴᱚᱜ ᱠᱟᱱᱟᱭ᱾ ᱢᱟᱱᱮ ᱫᱟᱠᱟ ᱵᱮᱥ ᱴᱷᱤᱠ ᱵᱟᱭ ᱡᱚᱢ ᱫᱟᱲᱮᱭᱟᱜ ᱠᱟᱱᱟ, ᱛᱟᱨᱯᱚᱨᱮ ᱱᱚᱛᱮ ᱞᱩᱛᱩᱨ ᱥᱮᱫ ᱠᱚ ᱦᱟᱹᱥᱩ ᱪᱟᱞᱟᱜ ᱠᱟᱱᱟ᱾ ᱚᱱᱟ ᱢᱟ ᱚᱴᱳᱢᱮᱴᱤᱠ ᱢᱟᱱᱮ ᱱᱚᱣᱟ ᱥᱟᱭᱤᱰᱚᱜᱼᱟ, ᱢᱟᱱᱮ ᱫᱚ ᱥᱩᱱᱩᱨ ᱞᱮᱠᱟ ᱱᱚᱛᱮ ᱦᱚᱸ ᱦᱟᱹᱥᱩᱣᱟ᱾ ᱛᱚ ᱚᱱᱟ ᱦᱚᱸ ᱚᱱᱠᱟᱜᱮ ᱱᱚᱣᱟ ᱠᱚ ᱜᱷᱟᱣ ᱱᱟᱦᱟᱜ ᱵᱮᱥ ᱤᱫᱤ ᱜᱚᱫ ᱟᱠᱟᱱᱟ, ᱯᱚᱥᱟᱜ ᱠᱚᱫᱚ ᱯᱚᱥᱟᱜ ᱟᱠᱟᱱᱟ, ᱯᱟᱞᱮ ᱯᱩᱸᱰ ᱜᱮ ᱧᱮᱞᱚᱜ ᱠᱟᱱᱟ ᱪᱮ? ᱤᱱᱟᱹ ᱯᱩᱸᱰ ᱢᱟᱨᱟᱝᱚᱜ ᱠᱷᱟᱱ ᱫᱚ ᱧᱮᱞᱟ᱾ ᱵᱟᱝ, ᱢᱟᱨᱟᱝ ᱫᱚ ᱵᱟᱭ ᱢᱟᱨᱟᱝᱚᱜ ᱠᱟᱱᱟ, ᱚᱱᱟ ᱯᱚᱥᱟᱜ ᱟᱠᱟᱱᱟ᱾ ᱦᱟᱸᱰᱮᱱᱟᱜ ᱦᱚᱸ ᱚᱱᱠᱟ ᱮᱱ ᱫᱚ ᱤᱭᱟᱹ ᱠᱟᱛᱮᱫ ᱱᱤᱛᱚᱜ ᱫᱚ ᱯᱩᱨᱟᱹ ᱯᱞᱮᱱ ᱟᱠᱟᱱᱟ᱾ ᱚᱸᱰᱮ ᱦᱚᱸ ᱠᱷᱟᱹᱞᱤ ᱱᱟᱥᱮ ᱱᱟᱥᱮ ᱱᱟᱦᱟᱜ ᱤᱱᱟᱹ ᱯᱮᱨᱮᱡᱚᱜ ᱠᱟᱱᱟ᱾ ᱟᱨ ᱛᱮᱦᱮᱧ ᱡᱟᱦᱟᱸ ᱥᱮᱛᱟᱜ ᱨᱟᱱ ᱵᱚ ᱠᱷᱟᱣᱟ ᱠᱮᱫᱮᱭᱟ, ᱛᱮᱦᱮᱧ ᱥᱮᱛᱟᱜ ᱡᱟᱦᱟᱸ ᱵᱚ ᱨᱟᱱ ᱵᱚ ᱡᱚᱢ ᱦᱚᱪᱚ ᱠᱮᱫᱮᱭᱟ, ᱚᱱᱟ ᱡᱟᱦᱟᱱᱟᱜ ᱠᱚ ᱢᱮᱱᱟ ᱰᱟᱝᱨᱟ ᱠᱟᱴᱟ, ᱚᱱᱟᱜᱮ ᱜᱟᱯᱟ ᱥᱮᱛᱟᱜ ᱨᱮ ᱟᱨ ᱫᱚᱦᱲᱟ ᱟᱹᱜᱩ ᱪᱟᱞᱟᱣ ᱦᱩᱭᱩᱜᱼᱟ ᱟᱨ ᱚᱱᱟᱜᱮ ᱵᱮᱥ ᱫᱷᱟᱨᱟ ᱡᱚᱢ ᱦᱚᱪᱚ ᱦᱩᱭᱩᱜᱼᱟ᱾ ᱚᱱᱟᱜᱮ ᱯᱮ ᱴᱟᱭᱤᱢ ᱜᱟᱱ ᱵᱚᱱ ᱡᱚᱢ ᱦᱚᱪᱚᱭᱟ, ᱚᱱᱟᱛᱮ ᱠᱤᱪᱷᱤ ᱠᱚᱢ ᱧᱚᱜᱚᱜᱼᱟ᱾ ᱚᱱᱟ ᱥᱟᱶᱛᱮ ᱢᱮᱰᱤᱥᱤᱱ ᱦᱚᱸ, ᱤᱱᱟᱹ ᱥᱩᱢᱩᱝ ᱮᱠᱞᱟ ᱛᱮᱦᱚᱸ ᱚᱱᱠᱟ ᱦᱚᱸ ᱵᱟᱭ ᱜᱟᱱᱚᱜᱼᱟ, ᱢᱮᱰᱤᱥᱤᱱ ᱦᱚᱸ ᱡᱚᱢ ᱯᱟᱲᱟᱜ ᱜᱮᱭᱟ᱾ ᱛᱚ ᱚᱱᱟ ᱞᱮᱠᱟᱛᱮ ᱱᱟᱦᱟᱜ ᱚᱱᱟᱜᱮ ᱟᱨ ᱫᱚᱦᱲᱟ ᱜᱟᱯᱟ ᱟᱹᱜᱩ ᱧᱚᱜ ᱦᱩᱭᱩᱜᱼᱟ ᱰᱷᱮᱨ ᱫᱷᱟᱨᱟ᱾ ᱟᱨ ᱵᱮᱥ ᱦᱚᱪᱚᱭᱟᱵᱚᱱ ᱵᱮᱥ ᱫᱚ, ᱵᱟᱪᱮ? ᱵᱚᱨᱥᱟ ᱫᱚᱦᱚ ᱠᱟᱜ ᱢᱮ, ᱟᱞᱚᱢ ᱠᱚᱢᱡᱩᱨᱤ, ᱟᱞᱚᱢ ᱠᱚᱢᱡᱩᱨᱤᱜᱼᱟ ᱡᱮ ᱵᱟᱭ ᱥᱟᱵᱮᱜᱼᱟᱭ, ᱥᱟᱵᱮᱫ ᱜᱮᱫᱚ ᱨᱟᱱ ᱢᱟ, ᱥᱟᱵ ᱟᱠᱟᱫ ᱜᱮᱭᱟ ᱪᱮ? ᱦᱮᱸ, ᱵᱷᱚᱨᱥᱟ ᱫᱚᱦᱚ ᱠᱟᱜ ᱢᱮ, ᱟᱞᱚᱢ ᱞᱤᱪᱟᱹᱲᱚᱜᱼᱟ᱾ ᱛᱚ ᱟᱨ ᱚᱱᱮ ᱚᱱᱠᱟ ᱢᱮᱱᱟᱜ ᱵᱚᱱᱟ ᱠᱤᱪᱷᱤ ᱫᱩᱨᱵᱚᱞ ᱫᱷᱟᱨᱟ᱾ ᱟᱨ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱟᱨ ᱵᱟᱹᱦᱩ ᱞᱟᱹᱜᱤᱫ ᱩᱛᱩ ᱫᱚ ᱱᱟᱦᱟᱜ ᱛᱮᱦᱮᱧᱟᱜ ᱫᱚ ᱚᱱᱟ ᱜᱮᱛᱟᱭ, ᱟᱨ ᱫᱟᱹᱞ ᱩᱛᱩ ᱱᱟᱦᱟᱜ ᱤᱱᱟᱹᱜᱮ᱾ ᱟᱨ ᱚᱱᱟ ᱨᱮᱦᱚᱸ ᱥᱩᱱᱩᱢ ᱯᱷᱩᱱᱩᱢ ᱠᱚᱫᱚ ᱵᱟᱝ, ᱥᱩᱱᱩᱢ ᱠᱚᱫᱚ ᱵᱟᱝ, ᱪᱮᱫ ᱦᱚᱸ ᱵᱟᱝ, ᱥᱩᱱᱩᱢ ᱠᱚᱫᱚ ᱠᱷᱟᱹᱞᱤ ᱵᱩᱞᱩᱝ ᱟᱨ ᱛᱤᱠᱤ ᱤᱱᱠᱟᱹ ᱜᱮ᱾ ᱤᱱᱠᱟᱹ ᱜᱮ ᱡᱚᱢ ᱦᱟᱛᱟᱲ ᱢᱟ ᱠᱤᱪᱷᱩ ᱫᱤᱱ, ᱤᱱᱟᱹ ᱯᱚᱨᱮ ᱱᱟᱦᱟᱜ ᱟᱨᱦᱚᱸ ᱡᱚᱢ ᱠᱚᱫᱚ ᱜᱟᱱᱚᱜ ᱠᱟᱱ ᱜᱮᱫᱚ ᱥᱩᱱᱩᱢᱟᱜ ᱦᱚᱸ᱾ ᱱᱚᱣᱟ ᱵᱮᱥ ᱧᱚᱜ ᱞᱮᱱ ᱜᱮ, ᱤᱱᱟᱹ ᱯᱚᱨᱮ ᱱᱟᱦᱟᱜ ᱵᱚ ᱡᱚᱢ ᱦᱚᱪᱚᱭᱟ ᱚᱱᱟ ᱦᱚᱸ᱾ ᱟᱨ ᱩᱱᱟᱹᱜ ᱫᱤᱱ ᱦᱩᱭᱩᱜ ᱠᱟᱱᱟ ᱪᱮ, ᱚᱱᱮ ᱚᱱᱟ ᱜᱮ ᱠᱟᱹᱡ ᱠᱚᱥᱴᱚ ᱫᱷᱟᱨᱟ ᱵᱩᱡᱷᱟᱹᱜ ᱠᱟᱱᱟ ᱱᱤᱡᱮ ᱦᱚᱸ᱾ ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱪᱟᱵᱟᱭᱮᱜᱼᱟ᱾ ᱢᱟ ᱛᱚᱵᱮ ᱟᱹᱞᱤᱧ ᱯᱟᱥᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱡᱚᱦᱟᱨ, ᱵᱟᱭ ᱵᱟᱭ᱾